ᱱᱚᱣᱟ ᱥᱩᱨ ᱨᱮᱱᱟᱜ ᱥᱟᱺᱜᱤᱧ ᱱᱟᱹᱭᱦᱟᱹᱨ, ᱡᱷᱟᱹᱞ ᱨᱮᱱᱟᱜ ᱡᱟᱱᱟᱢ ᱟᱹᱛᱩ᱾ ᱟᱪᱪᱷᱟ, ᱟᱪᱪᱷᱟ᱾ ᱛᱟᱨᱟᱱᱟ ᱯᱟᱥᱴᱟ ᱠᱷᱚᱱᱟᱜ᱾ ᱟᱪᱪᱷᱟ, ᱯᱩᱞᱤᱥ ᱦᱚᱯᱚᱱ ᱵᱟᱵᱟ ᱫᱚᱭ ᱪᱟᱹᱠᱨᱤᱭᱟ, ᱟᱨ ᱱᱩᱭ ᱫᱚ ᱜᱤᱫᱽᱨᱟᱹ ᱯᱤᱫᱽᱨᱟᱹ ᱵᱚᱭᱦᱟ ᱢᱤᱥᱨᱟ ᱟᱭᱳ ᱵᱟᱵᱟ ᱡᱚᱛᱚᱣᱟᱜ ᱛᱮ ᱪᱮᱫ ᱛᱮᱦᱚᱸ ᱵᱟᱭ ᱚᱵᱷᱟᱵᱟ, ᱟᱹᱰᱤ ᱠᱤᱥᱟᱹᱬ ᱦᱚᱲ ᱠᱟᱱᱟᱭ᱾ ᱤᱧ ᱫᱚ ᱡᱟᱨᱩ ᱠᱷᱚᱱᱟᱜ ᱜᱮ᱾ ᱟᱹᱰᱤ, ᱟᱢᱟᱜ ᱧᱩᱛᱩᱢ ᱛᱟᱞᱟᱝ ᱞᱟᱹᱭ ᱢᱮ᱾ ᱵᱷᱚᱪᱚᱨ ᱥᱤᱝ ᱢᱟᱨᱰᱤ᱾ ᱭᱟ, ᱮᱱᱮᱡ ᱠᱟᱱ ᱜᱮᱭᱟᱢ ᱱᱮᱛᱟᱨ ᱦᱚᱸ, ᱤᱧ ᱢᱮᱱᱟ᱾ ᱥᱟᱱᱟᱢ ᱠᱚ ᱡᱚᱦᱟᱨ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱟᱨᱦᱚᱸ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱱᱤᱛᱚᱜ ᱫᱚ ᱱᱟᱦᱟᱜ ᱛᱟᱵᱚᱱ ᱚᱲᱟᱜ ᱨᱮᱜᱮ ᱢᱤᱱᱟᱹᱧᱟ, ᱟᱨ ᱱᱤᱛᱚᱜ ᱛᱟᱨᱟᱥᱤᱧ 4 ᱵᱟᱡᱮ ᱦᱩᱭᱩᱜ ᱠᱟᱱᱟ, ᱢᱟᱱᱮ 4 ᱵᱟᱡᱮ ᱠᱷᱚᱱᱟᱜ ᱫᱚ ᱱᱟᱦᱟᱜ ᱞᱟᱦᱟ ᱜᱚᱫ ᱟᱠᱟᱱᱟ, ᱯᱟᱨᱚᱢ ᱜᱚᱫ ᱟᱠᱟᱱᱟ᱾ ᱟᱨ ᱱᱤᱛᱚᱜ ᱩᱛᱟᱹᱨ ᱛᱟᱵᱚᱱ ᱱᱟᱦᱟᱜ ᱤᱧ ᱦᱚᱸ ᱚᱲᱟᱜ ᱠᱷᱚᱱᱟᱜ ᱤᱧ ᱚᱰᱚᱠᱚᱜ ᱠᱟᱱ ᱞᱮᱠᱟᱧ ᱵᱩᱡᱷᱟᱹᱣᱮᱫᱼᱟ᱾ ᱟᱨ ᱛᱮᱦᱮᱧ ᱫᱚ ᱜᱚᱴᱟ ᱥᱤᱧ ᱤᱧ ᱚᱲᱟᱜ ᱨᱮᱜᱮᱧ ᱜᱤᱛᱤᱡ ᱟᱠᱟᱱᱟ, ᱟᱨ ᱦᱚᱲᱢᱚ ᱦᱚᱸ ᱠᱤᱪᱷᱩ ᱛᱮᱦᱮᱧ ᱫᱚ ᱴᱷᱤᱠ ᱫᱷᱟᱨᱟ ᱵᱟᱹᱧ ᱵᱩᱡᱷᱟᱹᱣᱮᱫ ᱛᱟᱦᱮᱸᱫ᱾ ᱟᱨ ᱦᱚᱞᱟ ᱢᱟᱫᱷᱮᱨ ᱠᱟᱹᱴᱤᱡ ᱡᱤᱞ ᱡᱚᱢ ᱛᱮ ᱱᱟᱦᱟᱜ, ᱦᱚᱞᱟ ᱢᱟᱫᱷᱮᱨᱟᱜ ᱡᱤᱞ ᱡᱚᱢ ᱛᱮ ᱱᱟᱦᱟᱜ, ᱢᱟᱱᱮ ᱞᱟᱡ ᱠᱚ ᱠᱷᱟᱨᱟᱯ ᱧᱚᱜ ᱟᱠᱟᱱᱟ, ᱮᱱᱠᱷᱟᱱ ᱚᱱᱟ ᱦᱤᱥᱟᱹᱵ ᱛᱮ ᱱᱟᱦᱟᱜ ᱰᱮᱢᱮᱡᱽ ᱫᱷᱟᱨᱟᱧ ᱵᱩᱡᱷᱟᱹᱣᱮᱫᱼᱟ᱾ ᱟᱨ ᱡᱤᱞ ᱡᱚᱢ ᱠᱟᱛᱮᱫ ᱦᱚᱸ ᱡᱟᱹᱥᱛᱤ ᱫᱟᱜ ᱛᱟᱵᱚᱱ ᱵᱟᱹᱧ ᱧᱩ ᱞᱟᱜᱼᱟ, ᱮᱱᱠᱷᱟᱱ ᱫᱚ, ᱟᱨ ᱱᱤᱛᱚᱜ ᱚᱱᱠᱟ ᱵᱟᱝ ᱴᱷᱤᱠ ᱥᱤᱛᱩᱝ ᱠᱟᱱᱟ ᱟᱞᱮ ᱥᱮᱫ, ᱟᱹᱰᱤ ᱵᱟᱝ ᱴᱷᱤᱠ᱾ ᱟᱨ ᱚᱱᱟ ᱥᱤᱛᱩᱝ ᱤᱫᱤ ᱠᱚᱛᱮ ᱦᱚᱸ ᱠᱤᱪᱷᱩ ᱦᱚᱲᱢᱚ ᱠᱚ ᱟᱨ ᱫᱟᱜ ᱦᱚᱸ ᱥᱟᱯᱷᱤᱥᱮᱱᱴ ᱵᱟᱹᱧ ᱧᱩ ᱞᱟᱜᱼᱟ, ᱚᱱᱟ ᱤᱫᱤ ᱛᱮᱜᱮ ᱱᱟᱦᱟᱜ ᱞᱟᱡ ᱫᱚ ᱠᱷᱟᱨᱟᱯ ᱟᱠᱟᱱᱟ᱾ ᱟᱫᱚ ᱱᱤᱛᱚᱜ ᱫᱚ ᱱᱟᱦᱟᱜ ᱤᱧ ᱦᱚᱸ ᱠᱟᱹᱴᱤᱡ ᱠᱚᱲᱟ ᱦᱚᱲ ᱚᱲᱟᱜ ᱨᱮ ᱛᱟᱦᱮᱸ ᱛᱟᱦᱮᱸ ᱛᱮ ᱯᱷᱩᱨᱛᱤ ᱦᱚᱸ ᱵᱟᱭ ᱵᱩᱡᱷᱟᱹᱜ ᱠᱟᱱᱟ᱾ ᱟᱫᱚ ᱱᱤᱛᱚᱜ ᱫᱚ ᱱᱟᱦᱟᱜ ᱫᱟᱬᱟ ᱫᱟᱹᱲ ᱯᱷᱟᱲᱜᱟᱨᱚᱜ ᱞᱮᱠᱟ ᱱᱟᱦᱟᱜ ᱥᱮᱱ ᱧᱚᱜ ᱦᱩᱭᱩᱜᱼᱟ ᱟᱞᱮ ᱟᱹᱛᱩ ᱜᱚᱰᱟ᱾ ᱟᱨ ᱱᱤᱛᱚᱜ ᱴᱟᱭᱤᱢ ᱦᱚᱸ ᱟᱹᱰᱤ ᱪᱮᱦᱨᱟ, ᱱᱤᱛᱚᱜ ᱢᱳᱥᱚᱢ ᱦᱚᱸ ᱟᱹᱰᱤ ᱪᱮᱦᱨᱟ ᱵᱩᱡᱷᱟᱹᱜ ᱠᱟᱱᱟ᱾ ᱟᱫᱚᱧ ᱢᱮᱱᱟ ᱚᱲᱟᱜ ᱨᱮᱦᱚᱸ ᱪᱮᱫ ᱤᱧ ᱪᱤᱠᱟᱹᱭᱟ, ᱟᱫᱚ ᱱᱚᱜᱼᱚᱭ ᱱᱟᱦᱟᱜ ᱱᱚᱣᱟ ᱜᱟᱹᱰᱤ ᱛᱮᱜᱮᱧ ᱥᱮᱱᱚᱜᱼᱟ᱾ ᱟᱨ ᱱᱚᱣᱟ ᱜᱟᱹᱰᱤ ᱢᱟ ᱱᱟᱦᱟᱜ ᱤᱧ ᱵᱷᱚᱬᱡᱟᱜ ᱜᱟᱹᱰᱤ ᱠᱟᱱᱟ, ᱨᱟᱸᱜᱟᱢᱟᱹᱴᱤᱭᱟᱹ ᱠᱷᱚᱱᱤᱧ ᱟᱹᱜᱩ ᱟᱠᱟᱫ ᱴᱟᱴᱟ ᱥᱮᱱᱚᱜ ᱵᱟᱠᱷᱨᱟ᱾ ᱟᱨ ᱴᱟᱴᱟ ᱫᱚ ᱱᱟᱦᱟᱜ ᱛᱟᱵᱚᱱ ᱵᱟᱹᱧ ᱥᱮᱱ ᱫᱟᱲᱮᱭᱟᱫᱼᱟ, ᱢᱟᱱᱮ ᱠᱮᱱᱥᱮᱞ ᱮᱱᱟ, ᱴᱟᱴᱟ ᱯᱨᱳᱜᱨᱟᱢ ᱥᱮᱱᱚᱜ ᱫᱚ ᱠᱮᱱᱥᱮᱞ ᱮᱱᱟ, ᱮᱱᱠᱷᱟᱱ ᱵᱟᱹᱧ ᱥᱮᱱ ᱫᱟᱲᱮᱭᱟᱫᱼᱟ᱾ ᱤᱧᱟᱹᱜ ᱱᱚᱣᱟ ᱜᱟᱹᱰᱤ ᱤᱧ ᱴᱷᱮᱱ ᱜᱮ ᱢᱮᱱᱟᱜᱼᱟ᱾ ᱟᱫᱚ ᱱᱚᱣᱟ ᱜᱟᱹᱰᱤ ᱛᱮᱜᱮ ᱱᱟᱦᱟᱜ ᱤᱧ ᱥᱮᱱᱚᱜᱼᱟ᱾ ᱟᱨ ᱱᱚᱣᱟ KTM ᱜᱟᱹᱰᱤ ᱛᱮ, ᱟᱨ ᱦᱤᱨᱳ ᱵᱟᱲᱟ ᱧᱚᱜ ᱮᱱᱟᱹᱧ ᱠᱤᱪᱷᱤ, ᱢᱟᱱᱮ ᱱᱚᱣᱟ ᱜᱟᱹᱰᱤ ᱤᱧ ᱴᱷᱮᱱ ᱢᱤᱫ ᱫᱤᱱ ᱛᱟᱦᱮᱸᱭᱮᱱᱟ ᱱᱟᱦᱟᱜ᱾ ᱟᱫᱚ ᱱᱚᱣᱟ ᱜᱟᱹᱰᱤ ᱛᱮᱧ ᱦᱤᱨᱳ ᱵᱟᱲᱟ ᱧᱚᱜ ᱮᱱᱟ ᱠᱤᱪᱷᱤ, ᱟᱞᱮ ᱥᱩᱨ ᱠᱚᱨᱮᱧ ᱞᱟᱜᱟ ᱵᱟᱲᱟ ᱧᱚᱜ ᱠᱮᱜᱼᱟ᱾ ᱟᱨ ᱤᱧᱟᱹᱜ ᱜᱟᱹᱰᱤ ᱢᱟ ᱱᱟᱦᱟᱜ ᱱᱚᱝᱠᱟᱱᱟᱜ ᱢᱟ ᱵᱟᱹᱪᱩᱜᱼᱟ, ᱟᱫᱚ ᱠᱤᱨᱤᱧ ᱢᱟ ᱱᱟᱦᱟᱜ ᱵᱚ ᱠᱤᱨᱤᱧ ᱜᱮᱭᱟ, ᱵᱷᱚᱵᱤᱥᱥᱚᱛ ᱨᱮ ᱟᱵᱚᱣᱟᱜ ᱠᱩᱠᱢᱩ ᱢᱮᱱᱟᱜ ᱜᱮᱭᱟ ᱱᱟᱦᱟᱜ, ᱱᱚᱝᱠᱟᱱ ᱜᱟᱹᱰᱤᱧ ᱠᱤᱨᱤᱧ ᱜᱮᱭᱟ ᱱᱤᱦᱟᱹᱛ ᱜᱮ᱾ ᱟᱫᱚᱧ ᱠᱤᱨᱤᱧᱟ ᱱᱟᱦᱟᱜ᱾ ᱟᱫᱚ ᱱᱚᱣᱟ ᱜᱟᱹᱰᱤ ᱛᱮᱜᱮ ᱱᱟᱦᱟᱜ ᱱᱤᱛᱚᱜ ᱫᱚᱧ ᱥᱮᱱᱚᱜᱼᱟ ᱱᱟᱦᱟᱜ ᱟᱞᱮ ᱟᱹᱛᱩ ᱵᱚᱞ ᱮᱱᱮᱡ ᱜᱚᱰᱟ᱾ ᱟᱨ ᱠᱚᱲᱟ ᱠᱚ ᱱᱟᱦᱟᱜ ᱠᱚ ᱥᱮᱱᱚᱜ ᱠᱟᱱᱟ᱾ ᱟᱨ ᱛᱮᱦᱮᱧ ᱫᱚ ᱱᱟᱦᱟᱜ ᱛᱟᱵᱚᱱ ᱢᱮᱪ ᱱᱟᱦᱟᱜ ᱫᱚᱦᱚ ᱟᱠᱟᱱᱟ ᱯᱟᱞᱮᱫ ᱱᱟᱦᱟᱜ᱾ ᱟᱨ ᱠᱚᱲᱟ ᱠᱚ ᱱᱟᱦᱟᱜ ᱠᱚ ᱞᱟᱹᱭᱮᱫᱼᱟ, ᱟᱫᱚ ᱚᱱᱟ ᱦᱤᱥᱟᱹᱵ ᱛᱮ ᱱᱤᱦᱟᱹᱛᱤ ᱜᱮ ᱥᱮᱱ ᱦᱩᱭᱩᱜᱼᱟ ᱱᱟᱦᱟᱜ ᱛᱮᱦᱮᱧ ᱟᱞᱮ ᱟᱹᱛᱩ ᱜᱚᱰᱟ᱾ ᱟᱨ ᱵᱟᱹᱡᱤ ᱱᱟᱦᱟᱜ ᱫᱚᱦᱚ ᱟᱠᱟᱱᱟ, ᱛᱤᱱᱟᱹᱜ ᱠᱟᱛᱮᱫ ᱯᱩᱭᱥᱟᱹ ᱵᱟᱹᱡᱤ ᱫᱚᱦᱚ ᱟᱠᱟᱱᱟ, ᱚᱠᱟ ᱟᱹᱛᱩ ᱥᱟᱞᱟᱜ ᱛᱮᱦᱮᱧ ᱮᱱᱮᱡ ᱢᱮᱱᱟᱜᱼᱟ ᱱᱟᱦᱟᱜ᱾ ᱟᱨ ᱚᱱᱟ ᱫᱚ ᱱᱟᱦᱟᱜ ᱜᱚᱰᱟ ᱥᱮᱴᱮᱨ ᱠᱟᱛᱮᱫ ᱜᱮ ᱱᱟᱦᱟᱜ ᱵᱷᱤᱰᱤᱭᱳ ᱨᱮ ᱠᱚᱱᱴᱤᱱᱤᱭᱩ ᱛᱟᱦᱮᱱ ᱠᱷᱟᱱᱤᱧ ᱞᱟᱹᱭ ᱟᱯᱮᱭᱟ᱾ ᱟᱫᱚ ᱴᱷᱤᱠ ᱜᱮᱭᱟ, ᱱᱤᱛᱚᱜ ᱫᱚ ᱜᱚᱰᱟ ᱱᱟᱦᱟᱜ ᱵᱚ ᱚᱰᱚᱠ ᱩᱛᱟᱹᱨ ᱞᱮᱱ ᱜᱮ᱾ ᱟᱞᱮ ᱟᱹᱛᱩ ᱜᱚᱰᱟ ᱦᱚᱸ ᱥᱮᱴᱮᱨ ᱦᱩᱭᱱᱟ ᱱᱤᱛᱚᱜ, ᱟᱨ ᱠᱚᱲᱟ ᱠᱚᱦᱚᱸ ᱟᱞᱮ ᱟᱹᱛᱩ ᱨᱮᱱ ᱵᱟᱠᱚ ᱦᱮᱡ ᱜᱚᱫ ᱟᱠᱟᱱᱟ᱾ ᱟᱨ ᱴᱟᱭᱤᱢ ᱠᱚᱦᱚᱸ ᱱᱟᱦᱟᱜ ᱮᱱᱮᱡ ᱴᱟᱭᱤᱢ ᱦᱩᱭ ᱜᱚᱫ ᱟᱠᱟᱱᱟ᱾ ᱟᱨ ᱡᱟᱦᱟᱸ ᱴᱤᱢ ᱥᱟᱞᱟᱜ ᱱᱟᱦᱟᱜ ᱞᱮ ᱢᱮᱪ ᱟᱠᱟᱫ, ᱩᱱᱠᱩ ᱫᱚ ᱦᱟᱱᱟ ᱜᱮᱞᱟᱨᱤ ᱚᱱᱮ ᱱᱟᱦᱟᱜ ᱧᱮᱞᱚᱜ ᱠᱟᱱᱟ, ᱚᱱᱟ ᱵᱮᱥ ᱴᱷᱤᱠ ᱵᱟᱭ ᱧᱮᱞ ᱴᱷᱤᱠᱟᱹᱜ ᱠᱟᱱᱟ ᱛᱟᱵᱚᱱ᱾ ᱮᱸᱰᱮ ᱱᱟᱦᱟᱜ ᱚᱱᱛᱮ ᱨᱮᱠᱚ ᱜᱮᱞᱟᱨᱤ ᱟᱠᱟᱱᱟ, ᱩᱱᱠᱩ ᱠᱚᱲᱟ ᱦᱚᱸ ᱵᱟᱠᱚ ᱦᱮᱡ ᱟᱠᱟᱱᱟ᱾ ᱟᱫᱚ ᱦᱮᱡ ᱞᱮᱱᱠᱷᱟᱱ ᱦᱟᱸᱜ ᱠᱚ ᱡᱚᱛᱚ ᱠᱚᱲᱟᱧ ᱫᱮᱠᱷᱟᱣ ᱟᱯᱮᱭᱟ ᱛᱟᱵᱚᱱ ᱦᱟᱸᱜ᱾ ᱟᱨ ᱱᱩᱭ ᱵᱤᱜᱽᱱᱮᱥᱢᱮᱱ, ᱱᱚᱣᱟ ᱯᱮ ᱴᱷᱤᱠᱟᱹ ᱟᱠᱟᱫᱮ ᱜᱮᱭᱟ, ᱱᱩᱭ ᱵᱤᱜᱽᱱᱮᱥᱢᱮᱱ ᱟᱹᱰᱤ ᱟᱬᱜᱟᱛ ᱨᱮ ᱥᱮᱴᱮᱨ ᱟᱠᱟᱱᱟ᱾ ᱟᱨ ᱪᱮᱫ ᱞᱮᱠᱟ ᱛᱟᱞᱟᱝ ᱵᱚᱠᱚᱧ? ᱴᱷᱤᱠ ᱜᱮᱭᱟ ᱛᱚ? ᱴᱷᱤᱠ ᱜᱮᱭᱟ᱾ ᱟᱨ ᱛᱮᱦᱮᱧ ᱛᱤᱱᱟᱹᱜ ᱡᱤᱞᱮᱢ ᱟᱹᱠᱷᱨᱤᱧ ᱠᱮᱜᱼᱟ? ᱛᱮᱦᱮᱧ ᱫᱚ ᱵᱟᱹᱧ ᱪᱟᱞᱟᱣ ᱠᱟᱱᱟ ᱫᱚᱠᱟᱱ᱾ ᱵᱟᱵᱟ ᱜᱮ ᱢᱮᱱᱟᱭᱟ ᱫᱚᱠᱟᱱ ᱨᱮ᱾ ᱟᱪᱪᱷᱟ᱾ ᱛᱮᱦᱮᱧ ᱪᱮᱫ ᱵᱟᱨ ᱠᱟᱱᱟ? ᱫᱚᱠᱟᱱ ᱵᱟᱡᱟᱨ ᱵᱚᱱᱫ ᱜᱮ ᱫᱚ, ᱢᱚᱭᱩᱨᱵᱷᱚᱸᱡᱽ ᱵᱚᱱᱫ᱾ ᱟᱪᱪᱷᱟ, ᱢᱚᱭᱩᱨᱵᱷᱚᱸᱡᱽ ᱵᱚᱱᱫ ᱜᱮᱭᱟ? ᱦᱳᱭ᱾ ᱚ, ᱦᱮᱴ ᱨᱮ ᱦᱤᱲᱤᱧ ᱟᱠᱟᱫ ᱤᱧ ᱦᱚᱸ᱾ ᱛᱮᱦᱮᱧ ᱢᱟ ᱚᱲᱟᱜ ᱠᱷᱚᱱᱟᱜ ᱜᱮ ᱵᱟᱹᱧ ᱚᱰᱚᱠ ᱟᱠᱟᱱ ᱤᱧ ᱦᱚᱸ᱾ ᱟᱨ ᱡᱟᱹᱯᱤᱫ ᱠᱟᱜ ᱠᱟᱱ ᱫᱚᱢ᱾ ᱡᱟᱹᱯᱤᱫ ᱛᱟᱞᱟᱝ ᱡᱤᱞ ᱡᱚᱢ ᱛᱮ ᱞᱟᱡ ᱠᱚ ᱠᱷᱟᱨᱟᱯ ᱟᱠᱟᱱᱟ, ᱟᱹᱰᱤ ᱠᱚᱥᱴᱚ ᱵᱩᱡᱷᱟᱹᱜ ᱠᱟᱱᱟ᱾ ᱟᱫᱚ ᱟᱨ ᱵᱟᱫ ᱵᱟᱹᱠᱤ ᱠᱚᱲᱟ ᱫᱚ ᱱᱩᱠᱩ ᱠᱚ ᱛᱟᱵᱚᱱ᱾ ᱟᱨ ᱱᱟᱯᱟᱭ ᱵᱟᱲᱟ ᱜᱮᱛᱚ? ᱯᱩᱨᱟᱹ ᱱᱟᱯᱟᱭ ᱜᱮ᱾ ᱱᱟᱣᱟ ᱦᱟᱨᱟ ᱛᱚᱨᱟ ᱡᱩᱣᱟᱹᱱ ᱠᱚᱲᱟ ᱟᱞᱮ ᱟᱹᱛᱩ ᱨᱮᱱ᱾ ᱦᱳᱭ, ᱦᱳᱭ᱾ ᱟᱨ ᱵᱟᱫ ᱵᱟᱹᱠᱤ ᱠᱚᱲᱟ ᱠᱷᱚᱱᱟᱜ ᱠᱚ ᱦᱮᱡ ᱞᱮᱱᱠᱷᱟᱱ ᱡᱚᱛᱚ ᱠᱚᱲᱟᱧ ᱫᱮᱠᱷᱟᱣ ᱯᱮᱭᱟ ᱛᱟᱵᱚᱱ ᱦᱟᱸᱜ᱾ ᱟᱫᱚ ᱱᱤᱛᱚᱜ ᱟᱹᱣᱨᱤ ᱠᱚ ᱦᱤᱡᱩᱜᱼᱟ ᱪᱮ, ᱦᱮᱡ ᱞᱮᱱ ᱜᱮᱠᱚ ᱦᱟᱯᱮ ᱠᱟᱹᱴᱤᱡ᱾ ᱟᱨ ᱧᱩᱛᱩᱢ ᱠᱚ ᱞᱟᱹᱭ ᱤᱫᱤ ᱯᱮ ᱛᱟᱵᱚᱱ᱾ ᱤᱧᱟᱹᱜ ᱧᱩᱛᱩᱢ ᱫᱚ ᱥᱚᱢᱟᱭ ᱦᱟᱸᱥᱫᱟ᱾ ᱚᱡᱚᱭ ᱥᱚᱨᱮᱱ᱾ ᱴᱩᱞᱩ ᱥᱚᱨᱮᱱ᱾ ᱤᱧ ᱫᱚ ᱥᱩᱱᱤᱞ ᱢᱩᱨᱢᱩ᱾ ᱤᱧ ᱠᱟᱞᱭᱟᱱ ᱥᱚᱨᱮᱱ᱾ ᱟᱨ ᱟᱹᱰᱤ ᱥᱯᱤᱰ ᱠᱚᱲᱟ ᱠᱟᱱᱟ ᱱᱟᱦᱟᱜ ᱠᱚ ᱱᱩᱠᱩ ᱫᱚ, ᱟᱹᱰᱤ ᱟᱬᱜᱟᱛ ᱨᱮᱠᱚ ᱥᱟᱯᱲᱟᱣ ᱠᱟᱱᱟ᱾ ᱫᱚ ᱞᱮᱱᱰᱨᱤ ᱠᱟᱱᱟᱭ᱾ ᱪᱮ ᱡᱟᱹᱯᱤᱫ ᱠᱷᱚᱱᱟᱜ ᱵᱮᱨᱮᱫ ᱠᱟᱱᱟ ᱱᱤᱛᱚᱜ ᱜᱮ᱾ ᱟᱨ ᱱᱩᱠᱩ ᱠᱚᱫᱚ ᱱᱟᱦᱟᱜ ᱦᱟᱲᱟᱢ ᱯᱟᱹᱴᱤ ᱠᱟᱱᱟ ᱠᱚ, ᱧᱮᱧᱮᱞ ᱠᱚ ᱦᱮᱡ ᱟᱠᱟᱱᱟ᱾ ᱟᱨ ᱱᱩᱭ ᱫᱚ ᱥᱮᱫᱟᱭ ᱛᱟᱦᱮᱸ, ᱦᱮᱸ, ᱥᱮᱫᱟᱭ ᱛᱟᱦᱮᱸᱫ ᱮᱱᱮᱡ ᱛᱟᱦᱮᱸᱫ, ᱟᱫᱚ ᱱᱮᱛᱟᱨ ᱫᱚ ᱵᱟᱹᱜᱤ ᱠᱮᱜᱼᱟ᱾ ᱵᱟᱹᱜᱤ ᱠᱮᱜ ᱮᱱᱮᱡ ᱟᱹᱧ ᱛᱮᱦᱮᱧ ᱫᱚ᱾ ᱮᱱᱮᱡ ᱟᱢ? ᱮᱱᱮᱡ ᱵᱟᱠᱷᱟᱱ ᱫᱚᱧ᱾ ᱭᱟ, ᱪᱟᱱᱥ ᱵᱟᱢ ᱧᱟᱢᱟ ᱪᱮ ᱟᱢ ᱫᱚ? ᱪᱟᱱᱥ, ᱯᱷᱩᱴᱵᱚᱞ ᱨᱤᱧ ᱮᱱᱮᱡᱼᱟ᱾ ᱟᱨ ᱱᱩᱭ ᱛᱟᱞᱟᱝ, ᱱᱩᱭ ᱫᱚ ᱢᱟᱥᱴᱚᱨ ᱠᱟᱱᱟ ᱱᱟᱦᱟᱜ, ᱪᱤᱱᱦᱟᱹᱣ ᱧᱚᱜ ᱠᱟᱯᱮ, ᱱᱩᱭ ᱫᱚ ᱜᱤᱫᱽᱨᱟᱹ ᱠᱚᱭ ᱯᱟᱲᱦᱟᱣ ᱠᱚᱣᱟ᱾ ᱪᱟᱹᱠᱨᱤ ᱠᱟᱱᱟ, ᱜᱚᱵᱷᱢᱮᱱᱴ ᱡᱚᱵ ᱵᱟᱞᱟ ᱠᱟᱱᱟ ᱱᱩᱭ ᱫᱚ᱾ ᱜᱚᱵᱷᱢᱮᱱᱴ ᱡᱚᱵ, ᱥᱚᱨᱠᱟᱨᱤ ᱱᱚᱠᱨᱤ ᱵᱟᱞᱟ ᱠᱟᱱᱟᱭ᱾ ᱫᱟᱫᱟ, ᱟᱨ ᱴᱷᱤᱠ ᱜᱮᱭᱟ, ᱞᱚᱜᱚᱱ ᱥᱟᱯᱲᱟᱜ ᱢᱮ, ᱵᱟᱠᱷᱟᱱ ᱱᱟᱦᱟᱜ ᱠᱚ ᱣᱟᱨᱢ ᱟᱯ᱾ ᱟᱢᱜᱮᱢ ᱛᱟᱭᱚᱢ ᱟᱠᱟᱱᱟ᱾ ᱤᱧ ᱫᱚ ᱛᱮᱦᱮᱧ ᱫᱚᱧ ᱞᱮᱯᱷᱨᱤᱜᱼᱟ᱾ ᱟᱨ ᱱᱩᱭ ᱫᱚ ᱱᱟᱦᱟᱜ, ᱤᱧ ᱫᱚᱧ ᱞᱮᱯᱷᱨᱤᱜᱼᱟ ᱛᱮᱦᱮᱧ ᱫᱚ᱾ ᱟᱨ ᱱᱩᱭ ᱫᱚ ᱱᱟᱦᱟᱜ ᱦᱩᱭᱩᱜ ᱠᱟᱱᱟ ᱯᱟᱨᱞᱮ᱾ ᱟᱨ ᱱᱩᱭ ᱫᱚ ᱯᱟᱨᱞᱮ ᱥᱚᱨᱮᱱ᱾ ᱟᱨ ᱵᱚᱠᱚᱧ, ᱴᱷᱤᱠ ᱜᱮᱭᱟ, ᱫᱟᱫᱟ ᱦᱟᱢᱟᱹᱧ ᱪᱤᱧ ᱵᱟᱹᱵᱩ ᱦᱟᱢᱟ ᱵᱟᱹᱧ ᱴᱷᱤᱠᱟᱹ ᱫᱟᱲᱮᱭᱟᱜ ᱠᱟᱱᱟ᱾ ᱵᱟᱝ, ᱟᱢᱟᱜ ᱤᱧᱤᱧ ᱫᱟᱫᱟ ᱦᱟᱢᱟ᱾ ᱛᱚ ᱢᱟᱱᱮ ᱥᱟᱹᱜᱟᱹᱭ ᱛᱮᱜᱮ ᱢᱟᱱᱮ ᱵᱚᱲᱟ ᱛᱮᱜᱮ ᱦᱩᱰᱤᱧᱚᱜ ᱠᱟᱱᱟ, ᱵᱟᱲᱟᱭ ᱜᱮ᱾ ᱟᱢ ᱫᱚᱢ ᱨᱤᱴᱷᱟᱹ ᱦᱟᱲᱟᱢ ᱠᱟᱱᱟ᱾ ᱟᱨ ᱱᱩᱭ ᱫᱚ ᱱᱟᱦᱟᱜ ᱟᱹᱰᱤ ᱠᱤᱥᱟᱹᱬ ᱦᱚᱲ ᱠᱟᱱᱟᱭ ᱛᱟᱵᱚᱱ᱾ ᱱᱩᱭ ᱫᱚ ᱠᱟᱫᱚᱬᱮ ᱟᱹᱛᱩ ᱨᱤᱱᱤᱡ ᱫᱚ ᱟᱹᱰᱤ ᱠᱤᱥᱟᱹᱬ ᱦᱚᱲ ᱠᱟᱱᱟᱭ, ᱯᱟᱨᱞᱮ ᱫᱚ ᱱᱟᱦᱟᱜ ᱪᱤᱱᱦᱟᱹᱣ ᱧᱚᱜ ᱠᱚᱣᱟ ᱯᱮ᱾ ᱱᱩᱭ ᱫᱚ ᱵᱟᱝ ᱠᱟᱹᱱᱟᱹᱧ, ᱵᱟᱝ ᱠᱟᱹᱱᱟᱹᱧ᱾ ᱦᱮᱸ᱾ ᱯᱩᱞᱤᱥ ᱦᱚᱯᱚᱱ ᱠᱟᱱᱟᱭ᱾ ᱵᱟᱝ ᱠᱟᱹᱱᱟᱹᱧ, ᱵᱟᱝ ᱠᱟᱹᱱᱟᱹᱧ᱾ ᱯᱩᱞᱤᱥ ᱦᱚᱯᱚᱱ, ᱵᱟᱵᱟ ᱫᱚᱭ ᱪᱟᱹᱠᱨᱤᱭᱟ᱾ ᱟᱨ ᱱᱩᱭ ᱫᱚ ᱜᱤᱫᱽᱨᱟᱹ ᱯᱤᱫᱽᱨᱟᱹ, ᱵᱚᱭᱦᱟ ᱢᱤᱥᱨᱟ, ᱟᱭᱳ ᱵᱟᱵᱟ ᱡᱚᱛᱚᱣᱟᱜ ᱛᱮ ᱪᱮᱫ ᱛᱮᱦᱚᱸ ᱵᱟᱭ ᱚᱵᱷᱟᱵᱟ, ᱟᱹᱰᱤ ᱠᱤᱥᱟᱹᱬ ᱦᱚᱲ ᱠᱟᱱᱟᱭ᱾ ᱦᱳᱭ, ᱦᱳᱭ᱾ ᱟᱨ ᱱᱩᱭ ᱫᱚ ᱦᱩᱭᱩᱜ ᱠᱟᱱᱟᱭ ᱟᱞᱮ ᱤᱭᱟᱹ ᱠᱟᱱᱟ, ᱰᱤᱯᱷᱮᱱᱰᱟᱨ ᱠᱚᱲᱟ ᱢᱩᱱᱟ ᱥᱚᱨᱮᱱ᱾ ᱟᱹᱛᱩ ᱨᱮᱱ ᱠᱚᱲᱟ ᱫᱚ ᱱᱟᱦᱟᱜ ᱤᱧ ᱫᱮᱠᱷᱟᱣᱟᱫ ᱯᱮᱭᱟ ᱛᱟᱵᱚᱱ, ᱟᱨ ᱱᱤᱛᱚᱜ ᱫᱚ ᱱᱟᱦᱟᱜ ᱮᱫᱮᱞ ᱵᱮᱰᱟ ᱨᱮᱱ ᱠᱚᱲᱟᱧ ᱫᱮᱠᱷᱟᱣ ᱯᱮᱭᱟ᱾ ᱟᱨ ᱟᱞᱮ ᱟᱹᱛᱩ ᱨᱮᱱ ᱠᱚᱲᱟ ᱫᱚ ᱦᱟᱱᱛᱮ ᱨᱮ ᱱᱟᱦᱟᱜ ᱠᱚ ᱣᱟᱨᱢ ᱟᱯ ᱵᱟᱲᱟᱭᱮᱫᱼᱟ, ᱟᱨ ᱮᱫᱮᱞ ᱵᱮᱰᱟ ᱨᱮᱱ ᱠᱚᱲᱟ ᱫᱚ ᱱᱟᱦᱟᱜ ᱱᱩᱠᱩ ᱱᱚᱰᱮ ᱦᱮᱡ ᱟᱠᱟᱱᱟ ᱠᱚ᱾ ᱟᱨ ᱵᱩᱴᱟᱹ ᱥᱟᱺᱦᱤᱡ ᱤᱧ ᱫᱮᱠᱷᱟᱣ ᱧᱚᱜ ᱟᱯᱮ ᱠᱟᱱᱟ, ᱮᱫᱮᱞ ᱵᱮᱰᱟ ᱨᱮᱱ ᱠᱚᱲᱟ ᱦᱚᱸ ᱠᱟᱹᱴᱤᱡ ᱪᱤᱱᱦᱟᱹᱣ ᱧᱚᱜ ᱠᱚᱯᱮ᱾ ᱟᱨ ᱮᱫᱮᱞ ᱵᱮᱰᱟ ᱟᱹᱛᱩ ᱫᱚ ᱱᱟᱦᱟᱜ ᱚᱱᱟ ᱵᱩᱨᱩ ᱯᱷᱟᱹᱴᱨᱩᱜ, ᱟᱨ ᱵᱩᱨᱩ ᱯᱷᱟᱹᱴᱨᱩᱜ ᱥᱩᱨ ᱦᱚᱲ ᱠᱟᱱᱟ ᱠᱚ᱾ ᱟᱨ ᱱᱩᱠᱩ ᱱᱟᱦᱟᱜ ᱮᱫᱮᱞ ᱵᱮᱰᱟ ᱠᱚᱲᱟ ᱫᱚ ᱦᱩᱭᱩᱜ ᱠᱟᱱᱟ ᱠᱚ᱾ ᱤᱧ ᱫᱚ ᱡᱟᱹᱨᱩ, ᱡᱟᱹᱨᱩ ᱠᱷᱚᱱᱟᱜ ᱜᱮ᱾ ᱟᱹᱰᱤ ᱵᱷᱮᱜᱟᱨ ᱧᱩᱛᱩᱢ ᱫᱚ ᱯᱟᱴᱤ᱾ ᱟᱨ ᱟᱢ ᱫᱚ? ᱟᱢᱟᱜ ᱧᱩᱛᱩᱢ ᱛᱟᱞᱟᱝ ᱞᱟᱹᱭ ᱢᱮ᱾ ᱵᱷᱚᱪᱚᱨ ᱥᱤᱝ ᱢᱟᱨᱰᱤ᱾ ᱭᱟ, ᱮᱱᱮᱡ ᱠᱟᱱ ᱜᱮᱭᱟᱢ ᱱᱮᱛᱟᱨ ᱦᱚᱸ? ᱤᱧ ᱢᱮᱱᱟ ᱦᱟᱲᱟᱢ ᱪᱟᱵᱟᱭᱮᱱᱟᱢ ᱯᱟᱞᱮᱫ᱾ ᱦᱟᱲᱟᱢ ᱮᱱᱮᱡ ᱠᱟᱱ ᱜᱮᱭᱟ, 40 ᱯᱞᱟᱥ᱾ ᱟᱨ ᱱᱩᱭ ᱫᱚ ᱫᱟᱫᱟ ᱠᱟᱱᱟ ᱱᱟᱦᱟᱜ᱾ ᱤᱧᱟᱹᱜ ᱧᱩᱛᱩᱢ ᱫᱚ JPS Mardi. JPS Mardi. ᱟᱨ ᱱᱩᱭ ᱦᱚᱸ ᱱᱟᱦᱟᱜ ᱫᱟᱫᱟ ᱦᱚᱲ ᱜᱮ, ᱟᱵᱚ ᱟᱞᱮ ᱢᱟᱨᱰᱤ ᱜᱮ ᱱᱟᱦᱟᱜ᱾ ᱟᱨ ᱧᱩᱛᱩᱢ ᱫᱚ ᱱᱟᱦᱟᱜ? ᱟᱹᱞᱤᱧ ᱫᱚ ᱚᱡᱚᱭ ᱱᱟᱦᱟᱜ᱾ ᱚᱡᱚᱭ, ᱟᱪᱪᱷᱟ᱾ ᱦᱮᱸ, ᱰᱟᱠᱛᱚᱨ ᱦᱟᱸᱥᱫᱟ᱾ ᱰᱟᱠᱛᱚᱨ ᱦᱟᱸᱥᱫᱟ, ᱟᱪᱪᱷᱟ᱾ ᱦᱮᱸ? ᱟᱨ ᱱᱩᱭ ᱫᱚ ᱦᱩᱭᱩᱜ ᱠᱟᱱᱟ ᱠᱤᱯᱚᱱ ᱱᱟᱦᱟᱜ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱟᱨ ᱱᱩᱠᱩ ᱱᱟᱦᱟᱜ ᱮᱫᱮᱞ ᱵᱮᱰᱟ ᱠᱚᱲᱟ ᱦᱚᱸ ᱡᱟᱹᱥᱛᱤ ᱵᱟᱠᱚ ᱦᱮᱡ ᱟᱠᱟᱱᱟ᱾ ᱟᱨ ᱱᱩᱭ ᱢᱮᱱ ᱠᱷᱤᱞᱟᱲᱤ ᱜᱮ ᱵᱟᱹᱧ ᱫᱮᱠᱷᱟᱣ ᱟᱠᱟᱫ ᱯᱮᱭᱟ ᱫᱟᱫᱟ᱾ ᱟᱨ ᱱᱮᱛᱮ ᱦᱮᱡ ᱧᱚᱜᱚᱜ ᱢᱮ ᱟᱢ ᱜᱮ, ᱵᱟᱠᱷᱟᱱ ᱟᱢ ᱵᱟᱝᱛᱮ ᱵᱟᱠᱷᱟᱱ ᱵᱷᱤᱭᱩ ᱦᱚᱸ ᱵᱟᱭ ᱰᱷᱮᱨᱚᱜᱼᱟ, ᱥᱟᱵᱥᱠᱨᱟᱭᱤᱵ ᱦᱚᱸ ᱵᱟᱠᱚ ᱥᱟᱵᱥᱠᱨᱟᱭᱤᱵᱟ, ᱞᱟᱭᱤᱵᱷ ᱦᱚᱸ ᱵᱟᱠᱚ ᱞᱟᱭᱤᱵᱷᱟ᱾ ᱵᱟᱠᱚ ᱪᱤᱠᱟ ᱵᱟᱝᱟ, ᱞᱟᱭᱤᱠ ᱟᱠᱚ, ᱡᱚᱛᱚᱣᱟᱜ ᱠᱚ ᱪᱤᱠᱟᱹᱭᱟ, ᱵᱩᱡᱷᱟᱹᱣ᱾ ᱟᱵᱚ ᱠᱚ ᱴᱷᱤᱠᱟᱹ ᱟᱠᱟᱫ ᱵᱚᱱᱟ᱾ ᱟᱨ ᱱᱩᱭ ᱥᱟᱞᱟᱜ ᱫᱚ ᱱᱟᱦᱟᱜ ᱟᱞᱮ ᱞᱮ ᱮᱱᱮᱡ ᱧᱟᱯᱟᱢ ᱟᱠᱟᱫ, ᱟᱫᱚ ᱱᱮᱛᱟᱨ ᱫᱚ ᱠᱤᱪᱷᱤ ᱵᱟᱹᱜᱤ ᱧᱚᱜ ᱦᱟᱱᱛᱟᱲ ᱟᱠᱟᱫ ᱞᱮ ᱮᱱᱮᱡ ᱠᱚ ᱱᱟᱦᱟᱜ᱾ ᱟᱨ ᱧᱩᱛᱩᱢ ᱫᱚ ᱱᱟᱦᱟᱜ ᱞᱟᱹᱭ ᱧᱚᱜ ᱟᱠᱚ ᱢᱮ ᱛᱟᱞᱟᱝ᱾ ᱥᱩᱱᱤᱞ ᱢᱟᱨᱰᱤ᱾ ᱥᱩᱱᱤᱞ ᱢᱟᱨᱰᱤ, ᱥᱚᱱᱛᱳᱥ ᱴᱨᱚᱯᱷᱤ ᱠᱷᱤᱞᱟᱲᱤ ᱟᱨ ᱳᱰᱤᱥᱟ ᱴᱤᱢ ᱠᱷᱚᱱᱟᱜ 2000 ᱛᱤᱱᱟᱹᱜ ᱨᱮᱢ ᱠᱷᱮᱞᱟ? ᱟᱵᱚ 2017᱾ 2000᱾ ᱟᱨ ᱜᱳᱵᱤᱱ, ᱞᱟᱹᱭ ᱢᱮ, ᱛᱤᱱᱟᱹᱜ ᱠᱟᱛᱮᱫ ᱢᱮᱪ ᱵᱚ ᱫᱚᱦᱚᱭᱮᱜᱼᱟ? ᱟᱨ ᱢᱮᱪ ᱛᱮ ᱛᱤᱱᱟᱹᱜ ᱠᱟᱛᱮᱫ ᱵᱟᱹᱡᱤ? 200 ᱠᱟᱛᱮᱫ᱾ ᱟᱪᱪᱷᱟ᱾ ᱟᱨ ᱛᱮᱦᱮᱧ ᱫᱚ ᱱᱟᱦᱟᱜ ᱛᱟᱵᱚᱱ 200 ᱴᱟᱠᱟ ᱠᱟᱛᱮᱫ ᱵᱟᱹᱡᱤ ᱱᱟᱦᱟᱜ ᱞᱮ ᱫᱚᱦᱚ ᱟᱠᱟᱫᱼᱟ᱾ ᱟᱨ ᱛᱮᱦᱮᱧ ᱫᱚ ᱱᱟᱦᱟᱜ ᱵᱷᱤᱰᱤᱭᱳ ᱢᱩᱪᱟᱹᱫ ᱱᱟᱦᱟᱜ ᱞᱟᱹᱭ ᱟᱯᱮᱭᱟ ᱚᱠᱚᱭ ᱞᱮ ᱫᱟᱲᱮᱭᱟᱜ ᱠᱟᱱᱟ᱾ ᱟᱨ ᱢᱩᱲ ᱢᱤᱫᱴᱟᱜ ᱵᱟᱹᱧ ᱫᱮᱠᱷᱟᱣ ᱟᱠᱟᱫ ᱯᱮᱭᱟ, ᱢᱩᱲ ᱦᱚᱲ ᱱᱩᱭ ᱫᱚ ᱦᱩᱭᱩᱜ ᱠᱟᱱᱟ ᱟᱞᱵᱚᱢ ᱦᱤᱨᱳ᱾ ᱟᱞᱵᱚᱢ ᱦᱤᱨᱳ᱾ ᱟᱨ ᱯᱨᱚᱛᱤ ᱥᱴᱮᱡᱽ ᱨᱮᱯᱮ ᱧᱮᱞᱤᱧᱟ᱾ ᱱᱤᱛᱚᱜ ᱫᱚ ᱵᱚᱞ ᱮᱱᱮᱡ ᱠᱟᱱᱟ, ᱱᱤᱛᱚᱜ ᱫᱚ ᱵᱚᱞ ᱮᱱᱮᱡ ᱛᱮ ᱠᱤᱪᱷᱩ ᱵᱚᱰᱤ ᱦᱚᱸ ᱯᱷᱤᱴᱱᱮᱥ ᱮ ᱫᱚᱦᱚ ᱧᱚᱜᱮᱜᱼᱟ ᱱᱟᱦᱟᱜ, ᱚᱱᱟ ᱦᱤᱥᱟᱹᱵ ᱛᱮ ᱵᱚᱞ ᱦᱚᱸ ᱮᱱᱮᱡ ᱧᱚᱜ ᱠᱟᱱᱟ᱾ ᱟᱨ ᱟᱞᱵᱚᱢ ᱨᱮᱫᱚ ᱪᱮᱫ ᱟᱞᱵᱚᱢ ᱠᱚᱨᱮᱢ ᱥᱩᱴᱤᱝ ᱧᱚᱜ ᱠᱟᱜᱼᱟ? ᱚᱱᱠᱟ ᱫᱚ ᱢᱮᱱᱟᱜᱼᱟ ᱟᱹᱰᱤ ᱜᱟᱱ ᱜᱮ᱾ ᱟᱹᱰᱤ ᱜᱟᱱ ᱜᱮ, ᱞᱟᱹᱭᱛᱮ ᱵᱟᱭ ᱪᱟᱵᱟᱜᱼᱟ᱾ ᱟᱪᱪᱷᱟ᱾ ᱦᱮᱸ, ᱦᱮᱸ᱾ ᱱᱤᱛᱚᱝ ᱟᱨ ᱯᱨᱚᱛᱤ ᱰᱨᱟᱢᱟ ᱥᱴᱮᱡᱽ ᱨᱮᱯᱮ ᱧᱮᱞ ᱫᱟᱲᱮᱭᱟᱜᱼᱟ᱾ ᱟᱪᱪᱷᱟ, ᱟᱨ ᱦᱚᱸ, ᱰᱨᱟᱢᱟ ᱥᱴᱮᱡᱽ, ᱪᱮᱫ ᱰᱨᱟᱢᱟ ᱱᱟᱦᱟᱜ? ᱱᱚᱣᱟ ᱥᱩᱨ ᱨᱮᱱᱟᱜ ᱥᱟᱺᱜᱤᱧ ᱱᱟᱹᱭᱦᱟᱹᱨ, ᱡᱷᱟᱹᱞ ᱨᱮᱱᱟᱜ ᱡᱟᱱᱟᱢ ᱟᱹᱛᱩ᱾ ᱟᱪᱪᱷᱟ, ᱟᱪᱪᱷᱟ, ᱯᱟᱨᱜᱟᱱᱟ ᱯᱟᱦᱴᱟ ᱠᱷᱚᱱᱟᱜ᱾ ᱟᱪᱪᱷᱟ, ᱟᱪᱪᱷᱟ᱾ ᱦᱮᱸ᱾ ᱟᱪᱪᱷᱟ, ᱴᱷᱤᱠ ᱜᱮᱭᱟ ᱱᱟᱦᱟᱜ᱾ ᱟᱹᱰᱤ ᱵᱮᱥ ᱧᱩᱛᱩᱢ ᱢᱟ ᱱᱟᱦᱟᱜ ᱟᱹᱰᱤ ᱵᱮᱥ ᱜᱮ ᱟᱸᱡᱚᱢᱚᱜ ᱠᱟᱱᱟ, ᱟᱫᱚ ᱵᱷᱤ ᱢᱟ ᱱᱟᱦᱟᱜ ᱵᱟᱵᱚ ᱧᱮᱞ ᱜᱚᱫ ᱟᱠᱟᱫ, ᱟᱫᱚ ᱱᱟᱯᱟᱭ ᱜᱮᱭᱟ ᱯᱟᱞᱮᱫ ᱵᱷᱤ ᱟᱸᱡᱚᱢ ᱛᱮ᱾ ᱦᱮᱸ, ᱦᱮᱸ᱾ ᱟᱪᱪᱷᱟ, ᱴᱷᱤᱠ ᱜᱮᱭᱟ᱾ ᱟᱨ ᱧᱩᱛᱩᱢ ᱫᱚ ᱱᱟᱦᱟᱜ ᱛᱟᱢ? ᱦᱚᱸ, ᱥᱩᱥᱤᱞ ᱢᱟᱨᱰᱤ ᱱᱟᱦᱟᱜ᱾ ᱥᱩᱥᱤᱞ ᱢᱟᱨᱰᱤ ᱱᱟᱦᱟᱜ ᱯᱮ ᱤᱭᱩᱴᱩᱵᱽ ᱨᱮᱯᱮ ᱥᱟᱨᱪ ᱠᱮᱫ ᱠᱷᱟᱱ ᱱᱟᱦᱟᱜ ᱟᱞᱵᱚᱢ ᱠᱚ ᱱᱟᱦᱟᱜ ᱚᱰᱚᱠᱚᱜᱼᱟ, ᱧᱮᱞ ᱫᱟᱲᱮᱭᱟᱜᱼᱟ ᱯᱮ᱾ ᱦᱮᱸ᱾ ᱟᱨ ᱴᱷᱤᱠ ᱜᱮᱭᱟ ᱛᱚᱵᱮ᱾ ᱟᱨ ᱛᱟᱵᱚᱱ ᱟᱹᱰᱤ ᱥᱟᱹᱨᱫᱤ ᱜᱷᱟᱢᱟᱜᱷᱩᱲ ᱵᱚᱞ ᱮᱱᱮᱡ ᱪᱟᱹᱞᱩ ᱟᱠᱟᱱᱟ ᱱᱟᱦᱟᱜ᱾ ᱟᱨ ᱟᱞᱮ ᱟᱹᱛᱩ ᱨᱮᱱ ᱠᱚᱲᱟ ᱫᱚ ᱱᱟᱦᱟᱜ ᱢᱤᱫᱴᱟᱜ ᱜᱳᱞ ᱛᱮ ᱱᱟᱦᱟᱜ ᱠᱚ ᱯᱟᱹᱪᱷᱞᱟᱹ ᱨᱮ ᱢᱮᱱᱟᱜ ᱠᱚᱣᱟ᱾ ᱮᱫᱮᱞ ᱵᱮᱲᱟ ᱠᱚᱲᱟ ᱱᱟᱦᱟᱜ ᱢᱤᱫᱴᱟᱜ ᱠᱚ ᱜᱳᱞ ᱟᱠᱟᱜᱼᱟ᱾ ᱟᱨ ᱫᱚᱨᱥᱚᱠ ᱠᱚᱫᱚ ᱡᱟᱹᱥᱛᱤ ᱫᱚ ᱵᱟᱹᱪᱩᱜ ᱠᱚᱣᱟ, ᱱᱩᱠᱩ ᱠᱚᱢ ᱥᱚᱢ ᱜᱮ ᱱᱟᱦᱟᱜ ᱫᱚᱨᱥᱚᱠ ᱠᱚᱫᱚ᱾ ᱟᱨ ᱟᱞᱮ ᱟᱹᱛᱩ ᱨᱮᱱ ᱵᱟᱫ ᱵᱟᱹᱠᱤ ᱠᱚᱲᱟ ᱠᱚ ᱱᱩᱠᱩ ᱱᱟᱦᱟᱜ ᱫᱚᱨᱥᱚᱠ ᱠᱚᱧ ᱫᱮᱠᱷᱟᱣ ᱧᱚᱜ ᱟᱯᱮ ᱠᱟᱱᱟ᱾ ᱱᱩᱠᱩ ᱫᱚ ᱜᱮᱢ ᱮᱱᱮᱡ ᱨᱮ ᱯᱩᱨᱟᱹ ᱵᱤᱡᱤ ᱢᱮᱱᱟᱜ ᱞᱮᱭᱟ᱾ ᱱᱩᱠᱩ ᱫᱚ ᱮᱴᱟᱜ ᱜᱮᱢ ᱠᱚ ᱮᱱᱮᱡ ᱠᱟᱱᱟ ᱱᱩᱠᱩ ᱫᱚ᱾ ᱟᱨ ᱤᱧ ᱢᱟ ᱛᱟᱵᱚᱱ ᱦᱟᱸᱜ, ᱢᱟᱱᱮ, ᱫᱩᱠ ᱨᱮᱱᱟᱜ ᱠᱟᱛᱷᱟ ᱦᱚᱸ ᱢᱤᱫ ᱦᱤᱥᱟᱹᱵ ᱛᱮᱫᱚ ᱞᱟᱸᱫᱟ ᱦᱚᱸ ᱥᱟᱱᱟᱧᱟ, ᱢᱤᱫ ᱦᱤᱥᱟᱹᱵ ᱛᱮᱫᱚ ᱫᱩᱠ ᱦᱚᱸᱧ ᱵᱩᱡᱷᱟᱹᱣᱟ᱾ ᱟᱨ ᱤᱧ ᱢᱟ ᱱᱟᱦᱟᱜ ᱚᱱᱟ ᱡᱤᱞ ᱡᱚᱢ ᱛᱮ ᱞᱟᱡ ᱠᱚ ᱠᱷᱟᱨᱟᱯ ᱟᱠᱟᱱ ᱛᱮ ᱱᱟᱦᱟᱜ ᱵᱟᱹᱧ ᱮᱱᱮᱡ ᱠᱟᱱᱟ᱾ ᱟᱫᱚ ᱟᱞᱮ ᱟᱹᱛᱩ ᱨᱮᱱ ᱡᱩᱱᱤᱭᱟᱨ ᱠᱚᱲᱟ ᱜᱮ ᱱᱟᱦᱟᱜ ᱠᱚ ᱮᱱᱮᱡ ᱠᱟᱱᱟ ᱟᱨ ᱢᱤᱫᱴᱟᱝ ᱱᱟᱦᱟᱜ ᱠᱚ ᱜᱳᱞ ᱦᱚᱪᱚ ᱟᱠᱟᱱᱟ᱾ ᱟᱨ ᱪᱮᱫ ᱪᱤᱠᱟᱹᱜ ᱠᱟᱱᱟ ᱢᱩᱪᱟᱹᱫ ᱫᱷᱟᱹᱵᱤᱡ ᱛᱮ ᱮᱱᱮᱡ, ᱚᱱᱟ ᱢᱟ ᱱᱟᱦᱟᱜ ᱥᱚᱢᱚᱭ ᱜᱮ ᱞᱟᱹᱭᱟ᱾ ᱟᱨ ᱠᱚᱲᱟ ᱠᱚ ᱱᱩᱠᱩ ᱠᱚ ᱠᱩᱞᱤ ᱧᱚᱜ ᱠᱚᱣᱟ ᱫᱚᱨᱥᱚᱠ ᱠᱚ ᱪᱮᱫ ᱠᱚ ᱞᱟᱹᱭᱮᱜᱼᱟ᱾ ᱟᱨ ᱢᱤᱫᱴᱟᱝ ᱱᱟᱦᱟᱜ ᱯᱮ ᱜᱳᱞ ᱢᱟᱯᱮ ᱜᱳᱞ ᱟᱠᱟᱫ ᱜᱮᱭᱟ, ᱟᱨ ᱪᱮᱫ ᱞᱮᱠᱟ ᱯᱩᱨᱟᱹ ᱠᱚᱱᱯᱷᱟᱨᱢ ᱜᱮᱭᱟ ᱫᱟᱲᱮᱜ ᱜᱮᱭᱟ ᱱᱟᱦᱟᱜ ᱯᱮ ᱪᱮ ᱚᱱᱟ ᱜᱳᱞ ᱥᱩᱡᱷᱟᱹᱜᱼᱟ? ᱞᱟᱹᱭ ᱧᱚᱜ ᱢᱮ᱾ ᱚᱱᱠᱟ ᱛᱚ ᱚᱱᱟ ᱫᱚ ᱴᱟᱭᱤᱢ ᱜᱮ ᱞᱟᱹᱭᱟ ᱱᱟᱦᱟᱜ, ᱚᱠᱛᱚ ᱜᱮ ᱞᱟᱹᱭᱟ ᱚᱱᱟ ᱫᱚ᱾ ᱚ ᱦᱚᱸ, ᱨᱚᱢᱮᱥ ᱪᱚᱱᱫᱨᱚ ᱦᱟᱸᱥᱫᱟ᱾ ᱟᱨ ᱪᱮᱫ ᱞᱮᱠᱟ ᱟᱵᱚ ᱢᱟ ᱱᱟᱦᱟᱜ ᱵᱚ ᱜᱳᱞ ᱦᱚᱪᱚ ᱟᱠᱟᱱᱟ ᱢᱤᱫᱴᱟᱝ, ᱟᱵᱚ ᱟᱹᱛᱩ ᱨᱮᱱ ᱠᱚᱲᱟ ᱠᱚ, ᱟᱨ ᱪᱮᱫ ᱞᱮᱠᱟ ᱜᱳᱞ ᱨᱩᱣᱟᱹᱲᱟ ᱪᱮ ᱠᱚ ᱵᱟᱠᱚ ᱜᱳᱞ ᱨᱩᱣᱟᱹᱲᱟ? ᱪᱮ ᱚᱱᱟ 200 ᱴᱟᱠᱟ ᱵᱮᱠᱟᱨ ᱩᱛᱟᱹᱨᱚᱜᱼᱟ? ᱵᱟᱝᱟ, ᱵᱟᱝᱟ, ᱜᱳᱞ ᱨᱩᱣᱟᱹᱲ ᱠᱟᱛᱮ ᱜᱳᱞ ᱦᱩᱭᱩᱜᱼᱟ ᱛᱚ, ᱠᱚᱲᱟ ᱠᱚ ᱱᱟᱥᱮᱱᱟᱜ ᱟᱢ ᱨᱟᱹᱜᱤᱜ ᱠᱟᱱᱟᱢ ᱪᱮ ᱵᱟᱝ? ᱵᱟᱠᱷᱟᱱ ᱟᱢ ᱦᱚᱸ ᱵᱚᱞᱚᱱ ᱢᱮ᱾ ᱢᱟᱱᱮ ᱱᱟᱥᱮᱱᱟᱜ ᱠᱚᱲᱟ ᱠᱚᱣᱟᱜ ᱢᱟᱱᱮ ᱮᱱᱮᱡ ᱠᱟᱹᱡ ᱯᱨᱚᱵᱞᱮᱢ ᱧᱚᱜ ᱠᱟᱱᱟ, ᱤᱱᱟᱹ ᱠᱷᱟᱹᱛᱤᱨ ᱛᱮ ᱢᱟᱱᱮ ᱰᱤᱯᱷᱮᱱᱥ ᱨᱮᱠᱚ ᱜᱳᱞ ᱧᱚᱜ ᱦᱚᱪᱚᱭᱮᱱᱟ᱾ ᱟᱪᱪᱷᱟ᱾ ᱛᱚ ᱟᱫᱚ ᱰᱤᱯᱷᱮᱱᱥ ᱪᱮᱧᱡᱽ ᱦᱩᱭ ᱟᱠᱟᱱᱟ, ᱱᱤᱛᱚᱜ ᱥᱴᱨᱚᱝ ᱟᱠᱟᱱᱟ ᱱᱟᱦᱟᱜ, ᱟᱫᱚ ᱱᱤᱛᱚᱜ ᱠᱚ ᱦᱟᱞᱟᱭᱟ ᱱᱟᱦᱟᱜ᱾ ᱟᱪᱪᱷᱟ᱾ ᱦᱟᱞᱟᱭᱟ ᱱᱟᱦᱟᱜ ᱠᱚ, ᱟᱨᱦᱚᱸ ᱠᱚ ᱜᱳᱞ ᱨᱩᱣᱟᱹᱲᱟ ᱱᱟᱦᱟᱜ᱾ ᱟᱪᱪᱷᱟ, ᱴᱷᱤᱠ ᱜᱮᱭᱟ᱾ ᱟᱨ ᱪᱮᱫ ᱞᱮᱠᱟ ᱵᱚᱭᱦᱟ ᱠᱚ, ᱟᱯᱮ ᱪᱮᱫ ᱞᱮᱠᱟ ᱯᱮ ᱵᱩᱡᱷᱟᱹᱣᱮᱫᱼᱟ ᱮᱱᱮᱡ ᱨᱮᱱᱟᱜ ᱨᱟᱹᱥᱠᱟᱹ ᱨᱚᱢᱚᱡᱽ? ᱟᱹᱰᱤ ᱨᱟᱹᱥᱠᱟᱹ᱾ ᱠᱨᱚᱥ ᱢᱮ ᱦᱟᱸᱰᱮ᱾ ᱯᱟᱨᱚᱢ ᱢᱮ ᱦᱟᱱᱟ ᱯᱟᱥᱟ ᱦᱟᱸᱰᱮ᱾ ᱟᱨ ᱧᱮᱞ ᱧᱮᱞ ᱛᱮ ᱱᱟᱦᱟᱜ ᱜᱳᱞ ᱦᱚᱸ ᱵᱟᱨᱟᱵᱟᱨ ᱜᱚᱫ ᱮᱱᱟ ᱱᱟᱦᱟᱜ, 1-1, ᱢᱟᱱᱮ ᱟᱞᱮ ᱟᱹᱛᱩ ᱨᱮᱱ ᱦᱚᱸᱠᱚ ᱜᱳᱞ ᱠᱮᱜᱼᱟ ᱢᱤᱫᱴᱟᱜ᱾ ᱟᱨ ᱱᱤᱛᱚᱜ ᱱᱟᱦᱟᱜ ᱴᱟᱭᱤᱢ ᱟᱨ 10 ᱢᱤᱱᱤᱴ ᱜᱟᱱ ᱵᱟᱹᱠᱤ ᱢᱮᱱᱟᱜᱼᱟ ᱱᱟᱦᱟᱜ᱾ ᱟᱨ ᱢᱩᱪᱟᱹᱫ ᱫᱷᱟᱹᱵᱤᱡ ᱵᱚᱱ ᱧᱮᱞᱮᱫᱼᱟ ᱟᱨᱦᱚᱸ ᱪᱮᱫ ᱪᱤᱠᱟᱹᱜ ᱠᱟᱱᱟ ᱦᱟᱯᱮ ᱮᱱᱮᱡ᱾ ᱟᱨ ᱛᱮᱦᱮᱧᱟᱜ ᱢᱮᱪ ᱫᱚ ᱱᱟᱦᱟᱜ ᱰᱨᱚ ᱮᱱᱟ ᱛᱟᱵᱚᱱ 1-1᱾ ᱟᱨ ᱠᱚᱲᱟ ᱠᱚ ᱟᱹᱰᱤ ᱠᱩᱨᱩᱢᱩᱴᱩ ᱠᱚ ᱪᱷᱩᱴᱟᱹᱣ ᱞᱮᱱᱟ᱾ ᱟᱨ ᱢᱟᱥᱴᱚᱨ ᱚᱱᱠᱟᱭ ᱫᱟᱹᱲ ᱠᱮᱜᱼᱟ, ᱢᱟᱱᱮ ᱚᱱᱟ ᱯᱮᱴᱨᱳᱞ ᱜᱟᱹᱰᱤ ᱠᱷᱚᱱᱟᱜ ᱦᱚᱸ ᱡᱟᱹᱥᱛᱤ ᱦᱟᱱᱛᱮᱭ ᱫᱟᱹᱲ ᱠᱮᱜᱼᱟ᱾ ᱟᱨ ᱯᱟᱨᱞᱮ ᱫᱚ ᱛᱮᱦᱮᱧ ᱫᱚ ᱮᱠᱥᱴᱨᱟ ᱯᱞᱮᱭᱟᱨ ᱮ ᱛᱟᱦᱮᱸ ᱞᱮᱱᱟ, ᱛᱮᱦᱮᱧ ᱫᱚ ᱠᱟᱹᱴᱤᱡ ᱰᱮᱢᱮᱡᱽ ᱧᱚᱜ ᱜᱮᱭᱟ᱾ ᱦᱳᱭ, ᱵᱟᱝ, ᱛᱮᱦᱮᱧ ᱫᱚ ᱰᱮᱢᱮᱡᱽ ᱧᱚᱜ ᱜᱮ᱾ ᱟᱨ ᱯᱟᱨᱞᱮ ᱢᱟ ᱠᱤᱥᱟᱹᱬ ᱫᱷᱟᱨᱟ ᱦᱚᱲ ᱠᱟᱱᱟᱭ ᱪᱮ, ᱱᱟᱥᱮᱱᱟᱜ ᱡᱚᱢ ᱡᱚᱢ ᱛᱮ᱾ ᱢᱟᱱᱮ ᱥᱟᱹᱫᱷᱩ ᱢᱟᱨᱰᱤ ᱠᱷᱚᱱᱟᱜ ᱠᱤᱥᱟᱹᱬ ᱫᱚ ᱨᱮᱸᱜᱮᱡ ᱜᱤᱭᱟᱹᱧ᱾ ᱟᱪᱪᱷᱟ, ᱟᱪᱪᱷᱟ, ᱟᱪᱪᱷᱟ᱾ ᱵᱟᱝ, ᱚᱱᱟ ᱥᱟᱹᱨᱤ ᱠᱟᱛᱷᱟ ᱠᱟᱱᱟ᱾ ᱟᱨ ᱛᱮᱦᱮᱧᱟᱜ ᱢᱮᱪ ᱨᱮᱫᱚ ᱛᱟᱵᱚᱱ ᱦᱟᱸᱜ ᱱᱩᱭ ᱠᱚᱲᱟᱭ ᱜᱳᱞ ᱟᱠᱟᱜᱼᱟ᱾ 1-1 ᱰᱨᱚ ᱟᱠᱟᱫ ᱱᱩᱭ, ᱱᱩᱭ ᱠᱚᱲᱟ ᱠᱟᱱᱟ ᱱᱟᱦᱟᱜ, ᱪᱤᱱᱦᱟᱹᱣ ᱧᱚᱜ ᱠᱟᱭ ᱯᱮ᱾ ᱟᱨ ᱪᱮᱫ ᱞᱮᱠᱟᱢ ᱜᱳᱞ ᱦᱚᱪᱚ ᱠᱮᱜᱼᱟ? ᱰᱟᱭᱤᱵᱷ ᱵᱟᱢ ᱰᱟᱭᱤᱵᱷ ᱞᱟᱜᱼᱟ, ᱦᱚᱲ ᱦᱚᱸᱢ ᱩᱥᱩᱞ ᱜᱮᱭᱟ᱾ ᱵᱟᱝ ᱜᱮ, ᱠᱚᱱᱴᱨᱟ ᱨᱮ ᱦᱮᱡ ᱮᱱᱟ, ᱪᱮ ᱚᱱᱟ ᱠᱷᱟᱹᱛᱤᱨ ᱵᱟᱹᱧ ᱮᱥᱮᱫ ᱫᱟᱲᱮᱭᱟᱫᱟ᱾ ᱚᱠᱟ? ᱪᱮᱸᱜᱷᱟ ᱥᱮᱱ ᱮᱢ ᱛᱚᱦᱚᱫ ᱮᱱᱟ? ᱦᱮᱸ? ᱢᱟᱱᱮ ᱫᱷᱩᱲᱤ ᱢᱮᱫ ᱟᱪᱪᱷᱟ, ᱴᱷᱤᱠ ᱜᱮᱭᱟ, ᱚᱱᱠᱟ ᱦᱩᱭᱩᱜ ᱜᱮᱭᱟ ᱛᱟᱞᱟᱝ, ᱵᱩᱡᱷᱟᱹᱣ ᱥᱮ᱾ ᱟᱨ ᱱᱮᱠᱥᱴ ᱴᱟᱭᱤᱢ ᱨᱮ ᱟᱨ ᱵᱮᱥ ᱫᱷᱟᱨᱟ ᱥᱟᱵ ᱢᱮ ᱛᱟᱞᱟᱝ, ᱦᱳᱭ ᱪᱮ? ᱦᱳᱭ᱾ ᱟᱨ ᱚᱲᱟᱜ ᱛᱟᱵᱚᱱ ᱥᱮᱴᱮᱨ ᱦᱩᱭᱱᱟ ᱱᱤᱛᱚᱜ ᱫᱚ ᱵᱚᱞ ᱮᱱᱮᱡ ᱜᱚᱰᱟ ᱠᱷᱚᱱᱟᱜ, ᱟᱞᱮ ᱟᱹᱛᱩ ᱵᱚᱞ ᱮᱱᱮᱡ ᱜᱚᱰᱟ ᱠᱷᱚᱱᱟᱜ᱾ ᱟᱨ ᱤᱧ ᱟᱭᱳ ᱫᱚ ᱫᱟᱠᱟᱭ ᱞᱩ ᱧᱚᱜ ᱟᱹᱧ ᱠᱟᱱᱟ᱾ ᱱᱤᱛᱚᱜ ᱫᱚ ᱴᱟᱭᱤᱢ ᱦᱚᱸ ᱦᱩᱭᱱᱟ 8 ᱵᱟᱡᱮ᱾ ᱟᱨ ᱪᱮᱫ ᱮᱢ ᱩᱛᱩ ᱟᱠᱟᱜᱼᱟ? ᱨᱚᱠᱚᱡ ᱟᱨ ᱟᱹᱞᱩ ᱟᱨ ᱵᱤᱞᱟᱹᱛᱤ᱾ ᱚ ᱦᱚᱸ᱾ ᱱᱤᱛᱚᱜ ᱫᱚ ᱱᱟᱦᱟᱜ ᱴᱟᱭᱤᱢ ᱦᱩᱭᱩᱜ ᱠᱟᱱᱟ 8 ᱵᱟᱡᱮ ᱱᱟᱦᱟᱜ ᱦᱩᱭᱩᱜ ᱠᱟᱱᱟ᱾ ᱟᱫᱚ ᱫᱟᱠᱟ ᱫᱚ ᱛᱮᱦᱮᱧ ᱫᱚ ᱟᱬᱜᱟᱛ ᱫᱷᱟᱨᱟ ᱨᱤᱧ ᱡᱚᱢᱮᱜᱼᱟ, ᱟᱨ ᱡᱟᱣ ᱠᱚᱫᱚ 8:30, 9 ᱵᱟᱡᱮᱧ ᱡᱚᱢ ᱛᱟᱦᱮᱸᱫ᱾ ᱟᱫᱚ ᱛᱮᱦᱮᱧ ᱫᱚ ᱨᱮᱸᱜᱮᱡ ᱧᱚᱜ ᱠᱤᱫᱤᱧᱟ, ᱞᱚᱜᱚᱱ ᱫᱷᱟᱨᱟ ᱟᱫᱚᱧ ᱡᱚᱢ ᱜᱚᱫᱮᱜᱼᱟ᱾ ᱟᱨ ᱛᱮᱦᱮᱧᱟᱜ ᱟᱭᱴᱮᱢ ᱫᱚ ᱛᱟᱵᱚᱱ ᱦᱩᱭᱩᱜ ᱠᱟᱱᱟ, ᱱᱚᱣᱟ ᱫᱚ ᱯᱟᱛᱲᱟ ᱫᱟᱠᱟ ᱱᱟᱦᱟᱜ᱾ ᱟᱹᱭᱩᱵ ᱵᱮᱲᱟ ᱫᱚ ᱟᱞᱮ ᱫᱚ ᱯᱟᱛᱲᱟ ᱫᱟᱠᱟ ᱜᱮ ᱱᱟᱦᱟᱜ ᱞᱮ ᱡᱚᱢᱟ᱾ ᱟᱨ ᱱᱚᱣᱟ ᱫᱚ ᱱᱟᱦᱟᱜ ᱦᱩᱭᱩᱜ ᱠᱟᱱᱟ, ᱩᱛᱩ ᱟᱠᱟᱫ ᱞᱮ ᱨᱚᱠᱚᱡ, ᱨᱚᱠᱚᱡ ᱟᱹᱞᱩ ᱟᱨ ᱵᱤᱞᱟᱹᱛᱤ ᱞᱮ ᱩᱛᱩ ᱟᱠᱟᱫᱼᱟ᱾ ᱟᱹᱰᱤ ᱥᱤᱵᱤᱞ ᱜᱮ ᱱᱟᱦᱟᱜ ᱟᱭᱴᱮᱢᱤᱧ ᱡᱚᱢᱟ ᱱᱤᱛᱚᱜ ᱛᱟᱵᱚᱱ ᱫᱟᱠᱟ᱾ ᱟᱨ ᱠᱚᱢᱮᱱᱴ ᱠᱚᱨᱮ ᱛᱟᱵᱚᱱ ᱯᱮ ᱠᱚᱢᱮᱱᱴ ᱵᱟᱲᱟᱭ ᱜᱮᱭᱟ ᱡᱮ ᱟᱹᱭᱩᱵ ᱵᱮᱲᱟ ᱠᱚᱫᱚ ᱨᱩᱴᱤ ᱡᱚᱢ ᱢᱮ᱾ ᱟᱫᱚ ᱟᱞᱮ ᱥᱮᱫ, ᱤᱧ ᱢᱟ ᱱᱤᱛᱚᱜ ᱞᱮᱴᱠᱟ ᱠᱷᱚᱱᱟᱜ ᱤᱧ ᱢᱟᱨᱟᱝ ᱟᱠᱟᱱᱟ, ᱱᱤᱛᱚᱜ ᱫᱷᱟᱹᱵᱤᱡ ᱛᱮ ᱟᱞᱮ ᱚᱲᱟᱜ ᱨᱮ ᱨᱩᱴᱤ ᱜᱮ ᱵᱟᱞᱮ ᱵᱮᱱᱟᱣ ᱟᱠᱟᱫᱼᱟ᱾ ᱟᱨ ᱨᱩᱴᱤ ᱦᱚᱸ ᱟᱨ ᱚᱠᱚᱭ ᱱᱟᱦᱟᱜ ᱮ ᱵᱮᱱᱟᱣ ᱟᱢᱟ ᱵᱟᱪᱮᱭᱚ? ᱦᱳᱭ, ᱟᱫᱚ ᱟᱵᱚ ᱢᱟ ᱫᱟᱠᱟ ᱜᱮᱵᱚ ᱡᱚᱢ ᱫᱚ᱾ ᱟᱨ ᱛᱮᱦᱮᱧ ᱫᱚ ᱱᱚᱣᱟ ᱥᱩᱢᱩᱝ ᱜᱮᱢ ᱩᱛᱩ ᱟᱠᱟᱫᱼᱟ, ᱫᱟᱹᱞ ᱠᱚᱫᱚ ᱵᱟᱢ ᱩᱛᱩ ᱟᱠᱟᱫᱼᱟ? ᱫᱟᱹᱞ ᱫᱚ ᱵᱟᱝ, ᱟᱹᱞᱩ ᱟᱨ ᱵᱤᱞᱟᱹᱛᱤ ᱟᱨ ᱨᱚᱠᱚᱡ᱾ ᱚ ᱦᱚᱸ᱾ ᱦᱳᱭ, ᱟᱨ ᱟᱞᱮ ᱢᱟ ᱱᱟᱦᱟᱜ ᱚᱱᱮ ᱚᱱᱠᱟ ᱜᱮ᱾ ᱟᱨ ᱡᱟᱦᱟᱸ ᱛᱤᱥ ᱵᱟᱹᱦᱩ ᱠᱚ ᱱᱟᱦᱟᱜ ᱤᱧ ᱟᱹᱜᱩ ᱠᱚ ᱠᱷᱟᱱ ᱫᱚ ᱱᱟᱦᱟᱜ, ᱩᱱ ᱡᱚᱠᱷᱟᱡ ᱱᱟᱦᱟᱜ ᱵᱟᱹᱦᱩ ᱜᱮ ᱨᱩᱴᱤᱧ ᱵᱮᱱᱟᱣ ᱦᱚᱪᱚᱭᱟ ᱵᱟᱪᱮᱭᱚ᱾ ᱦᱳᱭ, ᱢᱟ, ᱩᱱ ᱡᱚᱠᱷᱚᱱ ᱫᱚ᱾ ᱫᱟᱠᱟ ᱠᱚ ᱛᱟᱵᱚᱱᱤᱧ ᱡᱚᱢ ᱩᱴᱷᱟᱹᱣ ᱵᱟᱲᱟ ᱜᱚᱫ ᱮᱱᱟ ᱱᱤᱛᱚᱜ ᱫᱚ, ᱟᱨ ᱴᱟᱭᱤᱢ ᱦᱚᱸ ᱦᱩᱭᱩᱜ ᱠᱟᱱᱟ ᱱᱤᱛᱚᱜ ᱫᱚ ᱦᱟᱸᱜ 9 ᱵᱟᱡᱮ, ᱟᱨ ᱡᱟᱹᱯᱤᱫ ᱜᱚᱫᱟᱹᱧ ᱛᱮᱦᱮᱧ ᱫᱚ 9 ᱵᱟᱡᱮ ᱵᱷᱤᱛᱤᱨ ᱨᱮᱜᱮ, ᱟᱨ ᱡᱟᱣ ᱡᱟᱣ ᱠᱚᱫᱚ 10 ᱵᱟᱡᱮ ᱵᱷᱤᱛᱤᱨ ᱨᱮ ᱡᱟᱹᱯᱤᱫ ᱛᱟᱦᱮᱱᱟ, ᱟᱫᱚ ᱛᱮᱦᱮᱧ ᱫᱚ ᱟᱬᱜᱟ ᱫᱷᱟᱨᱟ ᱨᱮ ᱡᱟᱹᱯᱤᱫᱟᱹᱧ ᱢᱮᱱᱮᱫᱼᱟ᱾ ᱟᱨ ᱰᱟᱺᱜᱩᱣᱟᱹ ᱠᱚᱲᱟ ᱦᱚᱸ ᱱᱤᱛᱚᱜ ᱦᱚᱸ ᱪᱮᱫ ᱮᱢ ᱵᱮᱸᱜᱮᱫ ᱵᱟᱲᱟᱭᱟ? ᱟᱨ ᱱᱚᱜᱼᱚᱭ ᱱᱚᱝᱠᱟ ᱯᱷᱮᱱ ᱠᱚ ᱛᱟᱵᱚᱱ ᱪᱟᱹᱞᱩ ᱟᱠᱟᱫ, ᱩᱫᱽᱜᱟᱹᱨ ᱠᱟᱱᱟ ᱪᱮ ᱱᱤᱛᱚᱜ ᱢᱟ ᱟᱞᱮ ᱥᱮᱫ ᱢᱟ, ᱟᱨ ᱫᱤᱱ ᱵᱮᱲᱟ ᱦᱚᱸ ᱥᱚᱠᱛᱚᱭ ᱥᱤᱛᱩᱝ ᱮᱜᱼᱟ᱾ ᱱᱚᱜᱼᱚᱭ ᱱᱚᱝᱠᱟ ᱱᱟᱦᱟᱜ ᱟᱹᱰᱤ ᱪᱮᱦᱨᱟ ᱦᱟᱣᱟ ᱦᱚᱸ ᱵᱟᱡᱟᱜ ᱠᱟᱱᱟ ᱱᱚᱣᱟ ᱩᱥᱟ ᱯᱷᱮᱱ ᱛᱮ᱾ ᱟᱫᱚ ᱴᱷᱤᱠ ᱜᱮᱭᱟ ᱛᱟᱵᱚᱱ, ᱟᱨ ᱛᱮᱦᱮᱧᱟᱜ ᱢᱮᱪ ᱫᱚ ᱱᱟᱦᱟᱜ ᱰᱨᱚ ᱮᱱᱟ 1-1᱾ ᱟᱨ ᱴᱷᱤᱠ ᱜᱮᱭᱟ ᱛᱚᱵᱮ, ᱟᱨ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾ ᱟᱨ ᱱᱤᱛᱚᱜ ᱟᱹᱭᱩᱵ ᱴᱟᱭᱤᱢ ᱠᱟᱱᱟ, ᱟᱫᱚ ᱟᱨ ᱫᱚᱦᱲᱟ ᱜᱩᱰ ᱱᱟᱭᱤᱴ ᱠᱚᱧ ᱡᱚᱲᱟᱣ ᱟᱯᱮ ᱠᱟᱱᱟ ᱥᱟᱱᱟᱢ ᱠᱚᱜᱮ ᱜᱩᱰ ᱱᱟᱭᱤᱴ᱾ ᱟᱨ ᱢᱩᱪᱟᱹᱫ ᱨᱮ ᱥᱟᱱᱟᱢ ᱠᱚᱜᱮ ᱟᱨ ᱫᱚᱦᱲᱟ ᱛᱮ ᱤᱧ ᱯᱟᱦᱴᱟ ᱥᱮᱫ ᱠᱷᱚᱱᱟᱜ ᱡᱚᱦᱟᱨ᱾